ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱫᱚᱥᱟᱨ ᱱᱮᱥᱱᱟᱞ ᱠᱟᱣᱩᱱᱥᱤᱞ ᱢᱤᱴ ᱟᱡᱚᱫᱤᱭᱟᱹ ᱵᱩᱨᱩ ᱨᱮ ᱦᱩᱭ ᱥᱟᱹᱛ ᱮᱱᱟ᱾ ᱫᱟᱜ ᱡᱟᱹᱲᱤ ᱠᱷᱟᱹᱛᱤᱨ ᱟᱱᱟᱴ ᱮᱴᱠᱮᱴᱚᱬᱮ ᱛᱟᱞᱟ ᱛᱮᱜᱮ ᱱᱚᱣᱟ ᱫᱚ ᱦᱩᱭ ᱮᱱᱟ᱾ ᱫᱮᱞᱟ ᱛᱚᱵᱮ ᱥᱟᱹᱨᱤ ᱱᱤᱭᱩᱡᱽ ᱯᱨᱚᱛᱤᱱᱤᱫᱷᱤᱭᱟᱜ ᱨᱤᱯᱳᱨᱴ ᱵᱚᱱ ᱧᱮᱞ ᱞᱮᱜᱮ᱾ ᱫᱤᱥᱚᱢ ᱡᱟᱠᱟᱛ ᱨᱮ ᱚᱠᱟ ᱞᱮᱠᱟᱛᱮ ᱮᱠᱵᱟᱨᱮ ᱟᱹᱛᱩ ᱠᱷᱚᱱᱟᱜ ᱫᱤᱥᱚᱢ ᱫᱷᱟᱹᱵᱤᱡ ᱟᱨ ᱢᱤᱫᱴᱟᱝ ᱠᱟᱱᱮᱠᱥᱚᱱ ᱮ ᱛᱳᱭᱨᱤᱭᱟ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱭᱟᱜ ᱡᱟᱦᱟᱸ ᱯᱚᱨᱤᱫᱷᱤ, ᱱᱚᱣᱟ ᱪᱮᱫ ᱞᱮᱠᱟ ᱠᱟᱛᱮ ᱚᱥᱟᱨᱟ, ᱱᱚᱣᱟ ᱯᱩᱭᱞᱟᱹ ᱜᱟᱞᱢᱟᱨᱟᱣ ᱦᱩᱭᱩᱜ ᱠᱟᱱᱟ᱾ ᱫᱚᱥᱟᱨ ᱜᱟᱞᱢᱟᱨᱟᱣ ᱫᱚ ᱦᱩᱭᱩᱜ ᱠᱟᱱᱟ ᱡᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱮᱱᱟᱜᱼᱟ ᱟᱨ ᱱᱚᱣᱟ ᱧᱩᱛᱩᱢ ᱛᱮ ᱢᱤᱫᱴᱟᱝ ᱰᱮᱵᱷᱞᱚᱯᱢᱮᱱᱴ ᱴᱨᱟᱥᱴ ᱵᱮᱱᱟᱣ ᱦᱩᱭᱩᱜᱼᱟ᱾ ᱱᱚᱣᱟ ᱦᱚᱸ ᱛᱮᱦᱮᱧ ᱱᱚᱣᱟ ᱜᱟᱞᱢᱟᱨᱟᱣ ᱨᱮ ᱨᱚᱯᱚᱲ ᱜᱚᱴᱟᱜᱼᱟ᱾ ᱚᱱᱟ ᱵᱟᱫ ᱠᱟᱛᱮ ᱡᱟᱦᱟᱸ ᱜᱟᱞᱢᱟᱨᱟᱣ ᱜᱚᱴᱟ ᱦᱩᱭᱩᱜ ᱠᱟᱱᱟ ᱦᱟᱸᱜ, ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱥᱪᱤᱢ ᱵᱚᱝᱜᱚ ᱯᱚᱱᱚᱛ ᱨᱮᱱᱟᱜ ᱥᱮᱨᱢᱟ ᱯᱩᱨᱟᱹᱣ ᱦᱮᱞᱢᱮᱞ ᱦᱩᱭᱩᱜᱼᱟ ᱱᱚᱣᱟ ᱯᱩᱨᱩᱞᱤᱭᱟᱹ ᱡᱮᱞᱟ ᱨᱮ᱾ ᱱᱚᱣᱟ ᱦᱮᱞᱢᱮᱞ ᱚᱠᱟ ᱞᱮᱠᱟ ᱠᱟᱛᱮ ᱥᱟᱹᱠᱷᱤ ᱥᱚᱵᱷᱟ ᱦᱩᱭᱩᱜᱼᱟ, ᱚᱠᱟᱨᱮ ᱦᱩᱭᱩᱜᱼᱟ, ᱱᱚᱣᱟ ᱦᱚᱸ ᱛᱤᱥ ᱦᱩᱭᱩᱜᱼᱟ, ᱱᱚᱣᱟ ᱫᱤᱱ ᱠᱚ ᱜᱚᱴᱟ ᱦᱩᱭᱩᱜᱼᱟ᱾ ᱢᱮᱛᱟᱭ ᱠᱟᱱᱟ ᱵᱚᱠᱚᱛ ᱵᱟᱹᱦᱩ, ᱚᱱᱟᱜᱮ ᱱᱚᱣᱟ ᱥᱮᱨᱮᱧ ᱛᱟᱞᱟ ᱛᱮᱵᱚᱱ ᱟᱸᱡᱚᱢᱟ᱾ ᱟᱹᱵᱤᱱ ᱫᱚ ᱜᱚ ᱢᱟᱨᱟᱝ ᱟᱡᱚᱫᱤᱭᱟᱹ ᱵᱩᱨᱩ ᱥᱮᱸᱫᱽᱨᱟ ᱵᱤᱱ ᱪᱟᱞᱟᱜ ᱠᱟᱱ᱾ ᱟᱹᱵᱤᱱ ᱫᱚ ᱜᱚ ᱢᱟᱨᱟᱝ ᱟᱡᱚᱫᱤᱭᱟᱹ ᱵᱩᱨᱩ ᱥᱮᱸᱫᱽᱨᱟ ᱵᱤᱱ ᱪᱟᱞᱟᱜ ᱠᱟᱱ᱾ ᱪᱟᱢᱯᱟ ᱵᱟᱦᱟ, ᱪᱟᱢᱯᱟ ᱵᱟᱦᱟ ᱟᱹᱜᱩ ᱛᱚᱨᱟᱭ ᱵᱤᱱ, ᱵᱩᱨᱩ ᱥᱮᱸᱫᱽᱨᱟ ᱵᱤᱱ ᱪᱟᱞᱟᱜ ᱠᱟᱱ᱾ ᱪᱟᱢᱯᱟ ᱵᱟᱦᱟ, ᱪᱟᱢᱯᱟ ᱵᱟᱦᱟ ᱟᱹᱜᱩ ᱛᱚᱨᱟᱭ ᱵᱤᱱ᱾ ᱫᱚᱦᱚ ᱠᱟᱫᱟ ᱡᱮ ᱯᱚᱱᱚᱛ ᱢᱤᱫᱩᱱ ᱠᱚ ᱥᱮ ᱡᱤᱞᱟ ᱢᱤᱫᱩᱱ ᱠᱚ ᱥᱟᱯᱲᱟᱣ ᱨᱮᱱᱟᱜ᱾ ᱟᱹᱞᱤᱧ ᱫᱚ ᱱᱚᱣᱟ ᱨᱮᱫᱚ, ᱱᱚᱣᱟ ᱪᱮᱛᱟᱱ ᱨᱮᱦᱚᱸ ᱫᱤᱥᱚᱢ ᱢᱚᱦᱚᱞ ᱟᱹᱱᱟᱹᱨᱤ ᱞᱮᱠᱟᱛᱮ ᱫᱤᱥᱚᱢ ᱢᱟᱬᱛᱮ ᱠᱚᱣᱟᱜ ᱜᱟᱞᱢᱟᱨᱟᱣ ᱜᱚᱴᱟ ᱞᱟᱹᱠᱛᱤᱜᱼᱟ᱾ ᱚᱱᱟ ᱛᱮᱜᱮ ᱱᱚᱣᱟ ᱥᱟᱛᱟᱢ ᱫᱚᱞᱤᱧ ᱫᱚᱦᱚ ᱟᱠᱟᱫᱼᱟ᱾ ᱟᱹᱞᱤᱧᱟᱜ ᱢᱮᱱ ᱫᱚ, ᱟᱵᱚ ᱫᱤᱥᱚᱢ ᱢᱟᱬᱛᱮ ᱠᱚ ᱱᱚᱣᱟ ᱤᱫᱤ ᱠᱟᱛᱮ ᱫᱚ ᱱᱤᱱᱟᱹᱜ ᱜᱮᱵᱚᱱ ᱴᱷᱟᱹᱣᱠᱟᱹᱭᱟ ᱡᱮ ᱵᱷᱟᱹᱭ, ᱯᱚᱱᱚᱛ ᱢᱤᱫᱩᱱ ᱵᱟᱨᱭᱟ ᱯᱚᱱᱚᱛ ᱨᱮ ᱠᱟᱹᱢᱤ ᱥᱟᱱᱛᱟᱲ ᱯᱟᱨᱜᱟᱱᱟ ᱢᱮᱱᱟᱜ᱾ ᱦᱮᱸ, ᱚᱱᱟᱛᱮ ᱯᱚᱱᱚᱛ ᱢᱤᱫᱩᱱ ᱫᱚ ᱟᱠᱚ ᱯᱚᱱᱚᱛ ᱢᱟᱲᱛᱮ ᱠᱚ ᱫᱩᱯᱲᱩᱵ ᱢᱤᱫ ᱠᱟᱛᱮ ᱠᱚ ᱴᱷᱟᱹᱣᱠᱟᱹᱭ ᱢᱟ, ᱚᱠᱟ ᱱᱮᱰᱟ ᱠᱚᱨᱮ ᱠᱚ ᱠᱚᱨᱟᱣᱟ, ᱚᱠᱟ ᱡᱟᱭᱜᱟ ᱨᱮᱠᱚ ᱠᱚᱨᱟᱣᱟ ᱟᱨ ᱪᱮᱫ ᱞᱮᱠᱟ ᱠᱚ ᱥᱟᱯᱲᱟᱣᱟ᱾ ᱡᱮ ᱯᱨᱚᱛᱮᱠ ᱯᱚᱱᱚᱛ ᱠᱷᱚᱱ, ᱥᱟᱱᱟᱢ ᱯᱚᱱᱚᱛ ᱠᱷᱚᱱ ᱜᱮ ᱯᱨᱚᱛᱤᱱᱤᱫᱷᱤ ᱥᱚᱢᱟᱱ ᱠᱚ ᱛᱟᱦᱮᱱ ᱢᱟ, ᱚᱱᱟ ᱦᱚᱸᱛᱚ ᱩᱭᱦᱟᱹᱨᱟᱜ ᱦᱩᱭᱩᱜᱼᱟ᱾ ᱱᱤᱛ ᱵᱟᱹᱱᱩᱜ ᱠᱚᱣᱟ, ᱱᱤᱛ ᱫᱚ ᱟᱵᱚ ᱱᱚᱣᱟ ᱴᱩᱠᱩ ᱵᱚᱱ ᱚᱞ ᱫᱟᱲᱮᱭᱟᱜᱼᱟ ᱡᱮ ᱛᱤᱱᱟᱹᱜ ᱜᱟᱱ ᱚᱥᱟᱨ ᱯᱟᱥᱱᱟᱜᱼᱟ, ᱡᱟᱦᱟᱸ ᱯᱚᱱᱚᱛ ᱜᱮᱵᱚᱱ ᱟᱹᱜᱩ ᱠᱚᱣᱟ, ᱚᱸᱰᱮ ᱠᱷᱚᱱ ᱫᱚ ᱠᱚᱢ ᱥᱮ ᱠᱚᱢ ᱵᱟᱨ ᱦᱚᱲ ᱠᱟᱛᱮ ᱵᱚᱱ ᱫᱚᱦᱚ ᱠᱚᱣᱟ᱾ ᱢᱚᱦᱚᱞ ᱫᱚ ᱢᱤᱫ ᱥᱚᱝᱜᱚᱴᱷᱚᱱ ᱦᱚᱸᱵᱚᱱ ᱧᱩᱢ ᱟᱨ ᱡᱤᱞᱟ ᱫᱷᱟᱯ, ᱯᱚᱱᱚᱛ ᱫᱷᱟᱯ, ᱛᱚᱞᱟᱴ ᱫᱷᱟᱯ, ᱱᱚᱣᱟ ᱠᱚᱫᱚ ᱠᱚᱢᱤᱴᱤ ᱦᱚᱸᱵᱚᱱ ᱢᱮᱛᱟᱜᱼᱟ᱾ ᱱᱚᱣᱟ ᱫᱚ ᱥᱟᱱᱟᱢ ᱢᱟᱲᱛᱮ ᱠᱚ ᱟᱵᱚ ᱵᱚᱱ ᱴᱷᱤᱠᱟᱹᱭ ᱢᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱥᱚᱝᱜᱚᱴᱷᱚᱱ ᱫᱚ ᱵᱟᱝ ᱠᱟᱱᱟ᱾ ᱱᱚᱣᱟ ᱫᱚ ᱡᱟᱦᱟᱱ ᱨᱟᱡᱽᱱᱳᱭᱛᱤᱠ ᱥᱚᱝᱜᱚᱴᱷᱚᱱ, ᱫᱷᱟᱨᱢᱤᱠ ᱥᱚᱝᱜᱚᱴᱷᱚᱱ ᱫᱚ ᱵᱟᱝ ᱠᱟᱱᱟ᱾ ᱟᱨ ᱮᱥᱳᱥᱤᱭᱮᱥᱚᱱ ᱦᱚᱸ ᱵᱟᱝ ᱠᱟᱱᱟ᱾ ᱱᱚᱣᱟ ᱫᱚ ᱥᱚᱢᱟᱡᱽ ᱵᱮᱵᱚᱥᱛᱷᱟ᱾ ᱥᱟᱱᱛᱟᱞᱤ ᱟᱨᱴᱤᱥᱴ ᱮᱥᱳᱥᱤᱭᱮᱥᱚᱱ ᱯᱚᱪᱷᱤᱢ ᱵᱟᱝᱞᱟ ᱯᱚᱱᱚᱛ ᱨᱮ ᱦᱟᱞᱮ ᱜᱮ ᱵᱮᱨᱮᱫ ᱟᱠᱟᱱᱟ᱾ ᱱᱚᱣᱟ ᱮᱥᱳᱥᱤᱭᱮᱥᱚᱱᱟᱜ ᱡᱷᱟᱲᱜᱨᱟᱢ ᱡᱮᱞᱟ ᱠᱩᱢᱩᱴ ᱦᱚᱸ ᱛᱮᱭᱟᱨ ᱟᱠᱟᱱᱟ᱾ ᱡᱷᱟᱲᱜᱨᱟᱢ ᱡᱮᱞᱟ ᱠᱩᱢᱩᱴᱟᱜ ᱥᱟᱹᱦᱤ ᱡᱩᱦᱤ ᱛᱮ ᱯᱟᱨᱚᱢᱮᱱ 13 ᱱᱚᱵᱷᱮᱢᱵᱚᱨ ᱧᱩᱦᱩᱢ ᱢᱟᱦᱟ ᱦᱤᱞᱳᱜ ᱡᱷᱟᱲᱜᱨᱟᱢ ᱡᱮᱞᱟ ᱠᱷᱚᱲᱤᱠᱟ ᱢᱟᱛᱷᱟᱱᱤ ᱢᱟᱨᱠᱮᱴ ᱠᱚᱢᱯᱞᱮᱠᱥ ᱨᱮ ᱥᱟᱱᱛᱟᱲ ᱟᱨᱴᱤᱥᱴ ᱮᱥᱳᱥᱤᱭᱮᱥᱚᱱᱟᱜ ᱢᱤᱫ ᱫᱩᱯᱲᱩᱵ ᱦᱩᱭ ᱥᱟᱹᱛ ᱮᱱᱟ᱾ ᱱᱚᱣᱟ ᱫᱩᱯᱲᱩᱵ ᱨᱮ ᱥᱟᱸᱠᱨᱟᱭᱤᱞ, ᱜᱳᱯᱤᱵᱚᱞᱞᱚᱵᱷᱯᱩᱨ 1, 2 ᱵᱞᱚᱠ ᱟᱛᱮᱫ ᱢᱤᱫ ᱵᱞᱚᱠ ᱠᱩᱢᱩᱴ ᱛᱮᱭᱟᱨ ᱨᱟᱠᱟᱵ ᱮᱱᱟ᱾ 150 ᱡᱚᱱᱟ ᱜᱟᱱ ᱟᱨᱴᱤᱥᱴ ᱥᱮᱴᱮᱨ ᱠᱚ ᱛᱟᱦᱮᱸ ᱞᱮᱱᱟ᱾ ᱢᱟᱨᱟᱝ ᱯᱮᱲᱟ ᱞᱮᱠᱟᱛᱮ ᱱᱚᱭᱟᱜᱨᱟᱢ ᱵᱤᱫᱷᱟᱱ ᱥᱚᱵᱷᱟ ᱨᱮᱱ ᱮᱢᱮᱞᱮ ᱢᱟᱹᱱ ᱫᱩᱞᱟᱞ ᱢᱩᱨᱢᱩ ᱥᱮᱴᱮᱨ ᱮ ᱛᱟᱦᱮᱸ ᱞᱮᱱᱟ᱾ ᱟᱨᱴᱤᱥᱴ ᱠᱚᱣᱟᱜ ᱟᱱᱟᱴ ᱠᱚ ᱥᱚᱞᱦᱮ ᱠᱟᱛᱮ ᱞᱟᱦᱟ ᱤᱫᱤ ᱨᱮᱭᱟᱜ ᱠᱟᱛᱷᱟ ᱠᱚ ᱜᱟᱞᱚᱪ ᱮᱱᱟ ᱱᱚᱣᱟ ᱫᱩᱯᱲᱩᱵ ᱨᱮ᱾ ᱟᱯᱮ ᱡᱟᱦᱟᱸᱭ ᱟᱨᱴᱤᱥᱴ ᱵᱚᱭᱦᱟ ᱠᱚ, ᱥᱟᱱᱟᱢ ᱫᱩᱞᱟᱹᱲᱤᱭᱟᱹ ᱵᱚᱭᱦᱟ ᱠᱚ, ᱢᱤᱥᱤ ᱠᱚ, ᱤᱧ ᱯᱟᱦᱴᱟ ᱠᱷᱚᱱ ᱚᱛ ᱡᱟᱯᱟᱜ ᱜᱚᱸᱰ ᱡᱚᱦᱟᱨ, ᱥᱟᱶᱛᱮ ᱫᱩᱞᱟᱹᱲ ᱛᱷᱩᱢ ᱮᱢ ᱠᱟᱛᱮ ᱵᱟᱨ ᱯᱮ ᱠᱟᱛᱷᱟᱧ ᱢᱮᱱᱮᱫ ᱛᱟᱵᱚᱱᱟ᱾ ᱟᱹᱰᱤ ᱵᱷᱟᱹᱜᱤ ᱟᱹᱭᱠᱟᱹᱣ ᱠᱟᱱᱟ ᱡᱮ ᱟᱯᱮ ᱱᱚᱝᱠᱟ ᱯᱮ ᱠᱩᱨᱩᱢᱩᱴᱩ ᱟᱠᱟᱫ ᱛᱟᱵᱚᱱᱟ᱾ ᱠᱟᱨᱚᱱ ᱡᱟᱦᱟᱸ ᱞᱟᱦᱟᱛᱮ ᱞᱟᱹᱭᱮᱫ ᱛᱟᱦᱮᱸᱫ, ᱟᱯᱮᱭᱟᱜ ᱩᱭᱦᱟᱹᱨ ᱵᱷᱟᱵᱽᱱᱟ ᱪᱮᱫ? ᱡᱩᱢᱤᱫ ᱞᱮᱠᱷᱟᱱ ᱟᱢ ᱤᱧ ᱥᱩᱨ ᱨᱮᱢ ᱛᱟᱦᱮᱱᱟ, ᱤᱧ ᱟᱢ ᱥᱩᱨ ᱨᱤᱧ ᱛᱟᱦᱮᱱᱟ᱾ ᱟᱫᱚ ᱦᱟᱱᱛᱮ ᱱᱟᱛᱮ ᱨᱮᱢ ᱛᱟᱦᱮᱸ ᱞᱮᱱᱠᱷᱟᱱ ᱚᱠᱚᱭ ᱪᱮᱫ ᱞᱮᱠᱟ ᱮᱴᱠᱮᱴᱚᱬᱮ ᱨᱮᱢ ᱛᱟᱦᱮᱱ ᱠᱟᱱᱟ, ᱵᱟᱢ ᱛᱟᱦᱮᱱ ᱠᱟᱱᱟ, ᱟᱫᱚ ᱚᱱᱟ ᱫᱚ ᱵᱟᱝ ᱵᱩᱡᱷᱟᱹᱜᱼᱟ᱾ ᱟᱨ ᱫᱩᱠ ᱥᱚᱢᱚᱭ ᱨᱮ ᱠᱟᱹᱴᱤᱡ ᱫᱟᱹᱲ ᱥᱮᱴᱮᱨ ᱥᱮ ᱵᱟᱝ ᱢᱮᱫ ᱧᱮᱯᱮᱞ ᱛᱮᱦᱚᱸ ᱢᱚᱱᱮ ᱨᱮᱱᱟᱜ ᱟᱹᱰᱤ ᱡᱳᱨ ᱥᱟᱦᱚᱥ ᱦᱤᱡᱩᱜᱼᱟ ᱡᱮ ᱤᱧ ᱥᱩᱨ ᱨᱮ ᱢᱮᱱᱟᱜ ᱠᱚᱣᱟ᱾ ᱚᱱᱟᱜᱮ ᱡᱚᱛᱚ ᱠᱷᱚᱱ ᱟᱨᱦᱚᱸ ᱢᱤᱫᱴᱟᱝ ᱨᱟᱱ ᱨᱮ ᱠᱟᱹᱢᱤᱭᱟ᱾ ᱟᱫᱚ ᱱᱚᱜᱼᱚ ᱱᱚᱝᱠᱟᱱᱟᱜ ᱡᱩᱢᱤᱫ ᱟᱯᱮ ᱛᱟᱞᱟᱨᱮ ᱛᱷᱩᱛᱤ ᱜᱟᱞᱢᱟᱨᱟᱣ, ᱢᱟᱱᱮ ᱤᱧ ᱫᱚ ᱟᱯᱮᱭᱟᱜ ᱠᱚᱥᱴᱚ ᱠᱚᱫᱚᱧ ᱵᱩᱡᱷᱟᱹᱣ ᱜᱮᱭᱟ᱾ ᱢᱤᱫ ᱧᱤᱫᱟᱹ ᱯᱮ ᱦᱚᱲ ᱯᱮ ᱨᱟᱹᱥᱠᱟᱹ ᱦᱚᱪᱚ ᱠᱚᱣᱟ, ᱦᱮᱸ, ᱢᱤᱫ ᱧᱤᱫᱟᱹ ᱵᱮᱸᱜᱮᱫ ᱠᱟᱛᱮ ᱦᱚᱲ ᱠᱚ ᱨᱟᱹᱥᱠᱟᱹ ᱠᱚ ᱧᱟᱢᱟ, ᱠᱤᱱᱛᱩ ᱟᱯᱮ ᱡᱮ ᱛᱤᱱᱟᱹᱜ ᱯᱮ ᱠᱚᱥᱴᱚᱜ ᱠᱟᱱᱟ, ᱨᱟᱹᱥᱠᱟᱹᱣᱟᱱ ᱦᱚᱲ ᱫᱚ ᱚᱱᱟ ᱫᱚ ᱵᱟᱠᱚ ᱵᱩᱡᱷᱟᱹᱣᱟ᱾ ᱟᱫᱚ ᱟᱯᱮᱭᱟᱜ ᱦᱚᱸ ᱟᱹᱰᱤ ᱜᱟᱱ ᱜᱮ ᱮᱴᱠᱮᱴᱚᱬᱮ, ᱥᱩᱠ ᱫᱩᱠ ᱢᱟᱹᱱᱢᱤ ᱡᱤᱵᱚᱱ ᱢᱟᱱᱮ ᱛᱟᱦᱮᱱ ᱜᱮᱭᱟ ᱥᱟᱱᱟᱢ ᱦᱚᱲᱟᱜ ᱜᱮ᱾ ᱥᱟᱱᱟᱢ ᱜᱮ, ᱟᱞᱮᱭᱟᱜ ᱦᱚᱸ ᱡᱮ ᱟᱞᱮ ᱡᱮ ᱞᱮ ᱱᱮᱛᱟ ᱟᱠᱟᱱᱟ ᱢᱮᱱᱛᱮ ᱟᱞᱮᱭᱟᱜ ᱮᱴᱠᱮᱴᱚᱬᱮ ᱵᱟᱹᱱᱩᱜ ᱟᱹᱱᱤᱡ, ᱟᱞᱮᱭᱟᱜ ᱦᱚᱸ ᱮᱴᱠᱮᱴᱚᱬᱮ ᱢᱮᱱᱟᱜᱼᱟ᱾ ᱟᱫᱚ ᱟᱞᱮ ᱦᱚᱸ ᱟᱞᱮ ᱞᱮᱠᱟ ᱮᱴᱠᱮᱴᱚᱬᱮ, ᱟᱯᱮ ᱦᱚᱸ ᱟᱯᱮᱭᱟᱜ ᱮᱴᱠᱮᱴᱚᱬᱮ, ᱟᱨ ᱟᱯᱮ ᱦᱚᱸ ᱟᱯᱮᱭᱟᱜ ᱢᱤᱫᱴᱟᱝ, ᱞᱟᱹᱭ ᱜᱟᱱᱚᱜᱼᱟ, ᱟᱯᱮᱭᱟᱜ ᱢᱤᱫᱴᱟᱝ ᱞᱮᱵᱮᱞ, ᱟᱯᱮᱭᱟᱜ ᱢᱤᱫᱴᱟᱝ ᱥᱟᱶᱛᱟ ᱛᱮᱭᱟᱨ ᱟᱠᱟᱱ ᱞᱮᱠᱟ, ᱟᱨ ᱟᱞᱮᱭᱟᱜ ᱢᱤᱫᱴᱟᱝ ᱞᱮᱵᱮᱞ, ᱟᱞᱮᱭᱟᱜ ᱢᱤᱫᱴᱟᱝ ᱥᱟᱶᱛᱟ ᱞᱮᱠᱟ᱾ ᱥᱟᱶᱛᱟ ᱫᱚ ᱢᱤᱫ ᱜᱮ ᱛᱟᱵᱚᱱᱟ᱾ ᱦᱟᱨᱟ ᱵᱩᱨᱩ ᱦᱚᱪᱚᱭᱟ᱾ ᱠᱟᱨᱚᱱ ᱚᱱᱟ ᱫᱚ ᱯᱨᱚᱛᱛᱮᱠᱴᱤ ᱦᱚᱲᱟᱜ ᱟᱵᱚᱣᱟᱜ ᱢᱤᱫ ᱢᱤᱫᱴᱟᱝ ᱛᱮ ᱱᱤᱡᱮᱨᱟᱜ ᱩᱭᱦᱟᱹᱨ ᱵᱷᱟᱵᱽᱱᱟ ᱞᱟᱹᱠᱛᱤ ᱠᱟᱱ ᱛᱟᱵᱚᱱᱟ᱾ ᱛᱚ ᱡᱟᱭᱦᱳᱠ, ᱱᱚᱝᱠᱟᱱᱟᱜ ᱩᱭᱦᱟᱹᱨ ᱵᱷᱟᱵᱽᱱᱟ ᱟᱵᱚᱱᱟᱜ ᱢᱚᱱᱮ ᱨᱮᱵᱚᱱ ᱟᱹᱜᱩᱭᱟ᱾ ᱟᱞᱚᱵᱚᱱ ᱢᱚᱱᱮ ᱢᱟ ᱡᱮ ᱱᱚᱣᱟ ᱫᱚ ᱡᱟᱹᱱᱤᱡ ᱠᱷᱟᱱ ᱵᱟᱨᱥᱤᱧ ᱞᱟᱹᱜᱤᱫ, ᱵᱟᱨᱥᱤᱧ ᱞᱟᱹᱜᱤᱫ ᱡᱩᱫᱤ ᱵᱚᱱ ᱢᱚᱱᱮᱭᱟ, ᱚᱱᱟ ᱫᱚ ᱟᱵᱚᱱᱟᱜ ᱜᱟᱞᱟᱛ ᱩᱭᱦᱟᱹᱨ ᱠᱟᱱ ᱛᱟᱵᱚᱱᱟ᱾ ᱱᱤᱡᱮ ᱡᱩᱫᱤ ᱟᱵᱚ ᱫᱩᱨᱵᱚᱞ ᱵᱚᱱ ᱢᱚᱱᱮᱭᱟ, ᱛᱤᱥ ᱦᱚᱸ ᱵᱟᱵᱚᱱ ᱞᱟᱦᱟ ᱫᱟᱲᱮᱭᱟᱜᱼᱟ᱾ ᱵᱟᱦᱟ ᱛᱩᱞᱟᱹᱢ ᱦᱚᱲᱢᱚ, ᱦᱚᱲᱢᱚ ᱛᱟᱢ ᱫᱚ ᱛᱤᱱᱟᱹᱝ ᱡᱚᱛᱚᱱ᱾ ᱵᱟᱦᱟ ᱛᱩᱞᱟᱹᱢ ᱦᱚᱲᱢᱚ, ᱦᱚᱲᱢᱚ ᱛᱟᱢ ᱫᱚ ᱛᱤᱱᱟᱹᱝ ᱡᱚᱛᱚᱱ᱾ ᱥᱚ ᱥᱩᱱᱩᱢ ᱥᱚ ᱥᱟᱵᱚᱱ ᱟᱢᱮᱢ ᱵᱮᱵᱷᱟᱨ ᱮ ᱢᱟᱹᱭ, ᱰᱤᱜᱤᱨ ᱰᱤᱜᱤᱨ ᱰᱤᱜᱽᱞᱟᱹ ᱰᱤᱜᱽᱞᱤ᱾ ᱱᱚᱣᱟ ᱮᱥᱳᱥᱤᱭᱮᱥᱚᱱ ᱯᱟᱦᱴᱟ ᱠᱷᱚᱱ ᱯᱟᱨᱥᱮᱛ ᱢᱟᱹᱱ ᱫᱷᱚᱱᱟᱨᱟᱢ ᱢᱩᱨᱢᱩ, ᱡᱚᱜᱚ ᱯᱟᱨᱥᱮᱛ ᱢᱟᱹᱱ ᱵᱤᱥᱟᱞ ᱦᱟᱸᱥᱫᱟ, ᱥᱩᱛᱨᱮᱛ ᱢᱟᱹᱱ ᱵᱚᱪᱚᱱ ᱢᱟᱱᱰᱤ, ᱥᱩᱥᱟᱹᱨᱤᱭᱟᱹ ᱥᱮᱢᱥᱩᱱᱫᱚᱨ ᱦᱟᱸᱥᱫᱟ ᱮᱢᱟᱱ ᱥᱮᱴᱮᱨ ᱠᱚ ᱛᱟᱦᱮᱸ ᱞᱮᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱷᱟᱲᱜᱨᱟᱢ ᱡᱮᱞᱟ ᱯᱟᱦᱴᱟ ᱠᱷᱚᱱ 12 ᱱᱚᱵᱷᱮᱢᱵᱚᱨ ᱡᱟᱹᱨᱩᱢ ᱢᱟᱦᱟ ᱦᱤᱞᱳᱜ ᱰᱟᱹᱱ ᱤᱫᱤ ᱠᱟᱛᱮ ᱜᱚᱡ ᱜᱚᱧᱡᱚᱱ ᱱᱟᱦᱟᱪᱟᱨ ᱮᱢᱟᱱ ᱯᱨᱚᱥᱟᱥᱚᱱ ᱡᱚᱛᱷᱟᱛ ᱢᱮᱫ ᱞᱩᱛᱩᱨ ᱟᱨ ᱠᱚᱰᱨᱟ ᱥᱟᱺᱦᱤᱡ ᱮ ᱨᱩᱠᱷᱤᱭᱟᱹ ᱫᱟᱨᱟᱢ ᱢᱟ, ᱚᱱᱟ ᱞᱟᱹᱭᱛᱮ ᱡᱷᱟᱲᱜᱨᱟᱢ ᱡᱮᱞᱟ ᱠᱚᱢᱤᱴᱤ ᱫᱚ ᱡᱷᱟᱲᱜᱨᱟᱢ ᱡᱮᱞᱟ ᱰᱤᱮᱢ ᱴᱷᱮᱱ ᱰᱮᱯᱩᱴᱮᱥᱚᱱ ᱠᱚ ᱥᱚᱫᱚᱨ ᱠᱮᱫᱟ᱾ ᱱᱚᱣᱟ ᱠᱟᱹᱢᱤ ᱦᱚᱨᱟ ᱨᱮ ᱮᱮᱥᱮ ᱡᱷᱟᱲᱜᱨᱟᱢ ᱡᱮᱞᱟ ᱯᱟᱨᱥᱮᱛ ᱥᱚᱧᱡᱚᱭ ᱦᱮᱢᱵᱨᱚᱢ ᱥᱮᱴᱮᱨ ᱮ ᱛᱟᱦᱮᱸ ᱠᱟᱱᱟ᱾ ᱵᱟᱸᱠᱩᱲᱟ ᱱᱟᱜᱟᱨ ᱟᱛᱳ ᱥᱚᱨᱦᱟᱭ ᱨᱮᱭᱟᱜ ᱜᱚᱴ ᱥᱤᱢ ᱡᱚᱢ ᱨᱮᱭᱟᱜ ᱪᱤᱛᱟᱹᱨ ᱥᱟᱹᱨᱤ ᱱᱤᱭᱩᱡᱽ ᱴᱷᱮᱱ ᱥᱮᱴᱮᱨ ᱟᱠᱟᱱᱟ᱾ ᱱᱚᱣᱟ ᱫᱚ ᱠᱳᱞ ᱟᱠᱟᱫᱟᱭ ᱢᱟᱹᱱ ᱥᱚᱱᱜᱤᱨᱤ ᱦᱮᱢᱵᱨᱚᱢ᱾ ᱥᱚᱦᱨᱟᱭ ᱵᱚᱸᱜᱟ 25 ᱢᱟᱦᱟ ᱦᱤᱞᱳᱜ ᱪᱤᱛᱟᱹᱨ ᱫᱚ ᱟᱛᱳ ᱛᱮ ᱥᱚᱦᱨᱟᱭ ᱫᱟᱨᱟᱢ ᱨᱮᱭᱟᱜ ᱠᱟᱛᱷᱟ ᱜᱮᱭ ᱥᱚᱫᱚᱨ ᱮᱫᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ᱾ ᱫᱟᱜ ᱡᱟᱹᱲᱤ ᱛᱟᱞᱟᱛᱮ ᱟᱱᱟᱴ ᱮᱴᱠᱮᱴᱚᱬᱮ ᱨᱮᱦᱚᱸ ᱥᱟᱹᱨᱤ ᱱᱤᱭᱩᱡᱽ ᱟᱭᱟᱜ ᱠᱟᱹᱢᱤ ᱦᱚᱨᱟᱭ ᱞᱟᱦᱟ ᱤᱫᱤ ᱨᱮᱱᱟᱜ ᱮ ᱠᱩᱨᱩᱢᱩᱴᱩᱭᱮᱫᱟᱭ᱾ ᱥᱟᱱᱟᱢ ᱠᱚᱜᱮ ᱱᱟᱯᱟᱭ ᱛᱟᱦᱮᱱ ᱨᱮᱱᱟᱜ ᱵᱚᱱ ᱠᱩᱨᱩᱢᱩᱴᱩᱭ ᱢᱟ, ᱱᱟᱯᱟᱭ ᱵᱚᱱ ᱛᱟᱦᱮᱱ ᱢᱟ, ᱥᱟᱹᱨᱤ ᱱᱤᱭᱩᱡᱽ ᱥᱟᱶᱛᱮ ᱵᱚᱱ ᱛᱟᱦᱮᱱ ᱢᱟ᱾ ᱡᱚᱦᱟᱨ᱾